ᱭᱟ, ᱱᱩᱭ ᱢᱟ ᱨᱤᱢᱯᱤ ᱥᱟᱸᱜᱟᱛ ᱥᱮ? ᱯᱩᱨᱟᱹ ᱨᱤᱢᱯᱤ ᱥᱟᱸᱜᱟᱛ ᱞᱮᱠᱟ ᱜᱮ ᱧᱮᱞᱚᱜ ᱠᱟᱱᱟ᱾ ᱦᱟᱯᱮ ᱥᱮᱧ ᱦᱚᱦᱚ ᱵᱤᱰᱟᱹᱣᱟᱭ ᱜᱮ᱾ ᱮ ᱨᱤᱢᱯᱤ ᱥᱟᱸᱜᱟᱛ, ᱨᱤᱢᱯᱤ ᱥᱟᱸᱜᱟᱛ᱾ No, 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 no. ᱟᱢ ᱩᱱᱤ ᱨᱤᱢᱯᱤ ᱜᱮ, ᱟᱢ ᱨᱤᱢᱯᱤ ᱥᱟᱸᱜᱟᱛ ᱠᱟᱱᱟᱢ᱾ ᱩᱱᱤ ᱡᱟᱦᱟᱸᱭ ᱨᱤᱢᱯᱤ 3 ᱥᱮᱨᱢᱟ ᱞᱟᱦᱟᱨᱮ ᱪᱮᱱᱱᱟᱭ ᱠᱟᱹᱢᱤ ᱥᱮᱱ ᱞᱮᱱᱟᱭ, ᱪᱮᱱᱱᱟᱭ ᱠᱟᱹᱢᱤ᱾ 3 ᱥᱮᱨᱢᱟ ᱵᱟᱭ ᱛᱟᱦᱮᱸ ᱠᱟᱱᱟᱭ ᱟᱹᱛᱩ ᱨᱮ᱾ ᱟᱢ ᱩᱱᱤ ᱨᱤᱢᱯᱤ ᱥᱟᱸᱜᱟᱛ ᱠᱟᱱᱟᱢ, ᱤᱧ ᱵᱮᱥ ᱴᱷᱤᱠᱤᱧ ᱴᱷᱤᱠᱟᱹᱭᱮᱫ ᱢᱮᱭᱟ᱾ ᱨᱤᱢᱯᱤ ᱥᱟᱸᱜᱟᱛ ᱠᱟᱱᱟᱢ ᱥᱮ? मैं तो रिम्पी हूँ, तुम कौन हो? ᱵᱟᱭ ᱴᱷᱤᱠᱟᱹᱭᱮᱫᱼᱟᱭ, 3 ᱥᱮᱨᱢᱟ ᱢᱟᱲᱟᱝ ᱨᱮ ᱧᱮᱯᱮᱞ ᱥᱮ, ᱚᱱᱟ ᱠᱷᱟᱹᱛᱤᱨ ᱧᱩᱛᱩᱢᱮ ᱦᱤᱲᱤᱧ ᱠᱮᱫ ᱛᱤᱧᱟᱹ᱾ ᱠᱚᱱᱚ ᱢᱮᱱᱛᱮ ᱮ ᱵᱷᱟᱹᱵᱤᱧ ᱠᱟᱱᱟᱭ, ᱞᱟᱹᱭᱮᱫᱼᱟᱭ ᱠᱚᱱᱚ᱾ ᱤᱧ ᱫᱚ ᱠᱚᱱᱚ ᱫᱚ ᱵᱟᱝᱟ, ᱤᱧ ᱫᱚ ᱨᱮᱯᱚ, ᱨᱮᱯᱚ, ᱨᱮᱯᱚ᱾ रेपो कौन है? ᱮ ᱨᱤᱢᱯᱤ ᱥᱟᱸᱜᱟᱛ, ᱨᱮᱯᱚ ᱠᱚᱱᱚ ᱫᱚ ᱵᱟᱝᱟ, ᱠᱚᱱᱚ ᱫᱚ ᱤᱧ ᱫᱚ ᱵᱟᱝᱟ᱾ ᱠᱚᱱᱚ ᱫᱚ ᱪᱮᱫᱟᱜ ᱮᱢ ᱢᱮᱥᱟᱭ ᱠᱟᱱᱟ ᱤᱧ ᱥᱟᱞᱟᱜ ᱫᱚ? ᱤᱧ ᱫᱚ ᱠᱷᱟᱹᱞᱤ ᱨᱮᱯᱚ, ᱨᱮᱯᱚ ᱥᱚᱨᱮᱱ᱾ ᱠᱚᱱᱚ ᱫᱚ ᱵᱟᱝ ᱠᱟᱹᱱᱟᱹᱧ ᱤᱧ ᱫᱚ, ᱨᱮᱯᱚ ᱥᱚᱨᱮᱱ᱾ ᱩᱭᱦᱟᱹᱨ ᱠᱮᱫ? नहीं। ᱱᱤᱦᱤ? ᱪᱮᱫ ᱠᱚᱭ ᱞᱟᱹᱭᱮᱫᱼᱟᱭ ᱵᱟᱹᱧ ᱵᱩᱡᱷᱟᱹᱣᱮᱫ ᱫᱚ᱾ ᱪᱮᱫ ᱠᱚᱢ ᱞᱟᱹᱭᱮᱫ? ठीक है, ठीक है, क्या बात है, बोलो। ᱭᱟ, ᱵᱟᱛ? ᱵᱟᱛ? ᱤᱧ ᱵᱟᱛ ᱧᱟᱢ ᱠᱟᱫᱤᱧᱟ? ᱳᱦᱳ, ᱵᱩᱡᱷᱟᱹᱣ ᱠᱮᱫ ᱤᱧ ᱠᱟᱛᱷᱟᱴᱟᱜ᱾ ᱢᱟᱱᱮ ᱱᱩᱭ ᱥᱟᱞᱟᱜ ᱤᱧ ᱨᱚᱯᱚᱲ ᱠᱟᱱᱛᱮ ᱩᱱᱤ ᱵᱷᱟᱹᱵᱤᱭᱮᱫᱼᱟᱭ ᱱᱩᱭ ᱫᱚ ᱵᱟᱛ ᱧᱟᱢ ᱠᱟᱫᱮᱭᱟ ᱪᱮᱫ ᱪᱚ᱾ ᱵᱟᱝᱟ ᱨᱤᱢᱯᱤ ᱥᱟᱸᱜᱟᱛ, ᱤᱧ ᱫᱚ ᱵᱟᱛ ᱠᱚᱫᱚ ᱵᱟᱝ ᱧᱟᱢ ᱠᱟᱫᱤᱧᱟ᱾ ᱵᱟᱛ ᱠᱚᱫᱚ ᱵᱟᱝ ᱧᱟᱢ ᱠᱟᱫᱤᱧᱟ, ᱵᱮᱥ ᱦᱚᱲ ᱜᱮ᱾ ᱤᱧ ᱫᱚ ᱵᱮᱥ ᱦᱚᱲ ᱜᱮ᱾ वो बात नहीं, तुम कौन हो? ᱟᱨᱦᱚᱸ ᱭᱟ ᱠᱚᱱᱚ ᱜᱮ ᱵᱷᱟᱹᱵᱤ ᱠᱤᱫᱤᱧ ᱫᱚ᱾ ᱪᱮᱫ ᱛᱮᱢ ᱨᱚᱲᱮᱫᱼᱟ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱱᱮ ᱟᱢ ᱫᱚ ᱥᱟᱱᱛᱟᱲ ᱛᱮ ᱞᱟᱹᱭᱟᱹᱧ ᱢᱮᱥᱮ, ᱵᱟᱹᱧ ᱵᱩᱡᱷᱟᱹᱣᱮᱫ ᱛᱟᱢ ᱫᱚ᱾ मैं संताल बात सब भूल गया हूँ। ᱵᱷᱩᱞ ᱠᱮᱜ ᱟᱢ? ᱵᱷᱩᱞ ᱠᱟᱜ ᱟᱢ? ᱵᱷᱩᱞ ᱠᱟᱜ ᱟᱭ ᱞᱟᱹᱭᱮᱫ ᱫᱚ ᱟᱹᱰᱤ ᱢᱟᱨᱟᱝ᱾ संताल से बात नहीं कर सकती मैं। ᱳᱦᱳ, ᱥᱟᱱᱛᱟᱲ ᱛᱮ ᱵᱟᱛ ᱟᱠᱟᱱᱟᱭ᱾ ᱟᱹᱰᱤ ᱢᱩᱥᱠᱤᱞ ᱠᱟᱛᱷᱟ ᱫᱮᱭᱟ᱾ ᱥᱟᱱᱛᱟᱲ ᱛᱮ ᱵᱟᱛ ᱟᱠᱟᱱᱟᱭ, ᱟᱨᱦᱚᱸᱭ ᱵᱷᱩᱞ ᱠᱟᱜᱼᱟᱭ ᱞᱟᱹᱭᱮᱜᱼᱟᱭ᱾ ᱥᱟᱱᱛᱟᱲ ᱛᱮ ᱵᱟᱛ ᱟᱠᱟᱱ ᱠᱷᱟᱹᱛᱤᱨ ᱮ ᱵᱷᱩᱞ ᱠᱟᱜᱼᱟᱭ, ᱚᱱᱟ ᱪᱮᱫ ᱪᱚᱝ ᱮ ᱞᱟᱹᱭᱮᱜᱼᱟᱭ᱾ ᱪᱮᱫ ᱛᱮᱢ ᱨᱚᱲᱮᱜᱼᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ अरे हिंदी में बोलो, हिंदी में बोलो। ᱳᱦ, ᱨᱤᱢᱯᱤ ᱥᱟᱸᱜᱟᱛ, ᱱᱤᱛ ᱤᱧ ᱵᱩᱡᱷᱟᱹᱣ ᱠᱮᱜᱼᱟ᱾ ᱟᱢ ᱫᱚ ᱦᱤᱱᱫᱤ ᱛᱮᱢ ᱨᱚᱲᱮᱜᱼᱟ ᱵᱟ? Yes, yes. ᱚ ᱦᱚᱸ᱾ ᱠᱷᱩᱜ ᱦᱚᱪᱚ ᱠᱤᱫᱤᱧᱟᱢ᱾ ᱩᱱᱟᱹᱜ ᱠᱚᱲᱟᱢ ᱞᱟᱹᱭᱮᱜᱼᱟ, ᱤᱧᱤᱧ ᱠᱷᱩᱜ ᱜᱚᱫ ᱠᱮᱜᱼᱟ᱾ ᱛᱚᱵᱮ ᱦᱤᱱᱫᱤ ᱛᱮᱢ ᱨᱚᱲᱮᱜᱼᱟ ᱵᱟ? ᱟᱪᱪᱷᱟ, ᱚᱱᱟ ᱠᱷᱟᱹᱛᱤᱨ ᱵᱟᱹᱧ ᱵᱩᱡᱷᱟᱹᱣᱮᱜᱼᱟ᱾ ᱦᱤᱱᱫᱤ ᱦᱚᱸ, ᱤᱧ ᱦᱚᱸ ᱦᱤᱱᱫᱤ ᱫᱚᱧ ᱵᱟᱲᱟᱭ ᱜᱮᱭᱟ, ᱵᱩᱡᱷᱟᱹᱣ ᱨᱮᱢ ᱯᱮᱪᱷᱟᱝᱟ᱾ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱟᱥᱟᱢ, ᱜᱚᱴᱟ ᱜᱷᱩᱢ ᱜᱷᱩᱢ ᱠᱮ मैं ᱫᱩᱲᱩᱵ ᱠᱤᱭᱟ ᱦᱩᱸ᱾ क्या कह रहे हो? ᱢᱟᱱᱮ ᱪᱮᱫ? ᱢᱟᱱᱮ ᱜᱚᱴᱟ ᱫᱤᱥᱚᱢ ᱫᱟᱬᱟ ᱠᱟᱛᱮ ᱱᱤᱛᱚᱜ ᱫᱚᱧ ᱫᱩᱲᱩᱵ ᱟᱠᱟᱱᱟ, ᱵᱩᱡᱷᱟᱹᱣ ᱠᱮᱜᱼᱟᱢ? ᱚᱱᱟᱧ ᱞᱟᱹᱭᱮᱜᱼᱟ᱾ ᱢᱟᱱᱮ ᱜᱚᱴᱟ ᱜᱷᱩᱢ ᱜᱷᱩᱢ ᱠᱮ मैं अभी ᱫᱩᱲᱩᱵ ᱠᱤᱭᱟ ᱦᱩᱸ᱾ क्या कह रहे हैं, मुझे समझ में नहीं आ रहा है। ᱟᱪᱪᱷᱟ, ᱥᱚᱢᱟᱡᱽ ᱢᱚᱢᱟᱡᱽ ᱮᱱ ᱫᱚᱭᱟ᱾ ᱟᱪᱪᱷᱟ, ᱪᱮᱫ ठीक है। हाँ। मैं ना थक गई हूँ। अच्छा। अभी रेस्ट करना है मुझे। अच्छा। घर जाना है। हाँ। तो बाद में बात करती हूँ। बाद में बात करता हूँ ᱞᱟᱹᱭ, बाद में बात करता हूँ। नहीं, नहीं। ᱵᱟᱹᱫᱽ ᱨᱮ ᱨᱚᱯᱚᱲ ᱠᱟᱛᱷᱟᱭ ᱞᱟᱹᱭᱮᱜᱼᱟ᱾ ᱟᱪᱪᱷᱟ, ᱟᱪᱪᱷᱟ, ᱵᱟᱹᱫᱽ ᱨᱮ ᱞᱟᱝ ᱨᱚᱯᱚᱲᱟ ᱵᱟ᱾ बाद में बात करती हूँ। ᱭᱟ, ᱟᱨᱦᱚᱸ ᱚᱱᱟ ᱠᱟᱛᱷᱟ ᱜᱮᱭ ᱞᱟᱹᱭᱮᱫ ᱫᱚ᱾ ᱪᱮᱫ ᱪᱚᱝ ᱱᱩᱭᱮ ᱞᱟᱹᱭᱮᱜᱼᱟᱭ, ᱵᱟᱹᱫᱽ ᱥᱮᱫ ᱨᱮ ᱧᱮᱯᱮᱞ ᱢᱮ, ᱵᱟᱹᱫᱽ ᱨᱮ ᱞᱟᱝ ᱨᱚᱯᱚᱲᱟ᱾ ᱚᱱᱟ ᱵᱟᱛ ᱠᱟᱨᱛᱟ ᱦᱩᱸ ᱚᱱᱟᱭ ᱞᱟᱹᱭᱮᱜᱼᱟᱭ ᱯᱟᱞᱮ᱾ ᱟᱪᱪᱷᱟ, ᱴᱷᱤᱠ ᱜᱮᱭᱟ, ᱨᱤᱢᱯᱤ ᱥᱟᱸᱜᱟ, ᱴᱷᱤᱠ ᱜᱮᱭᱟ, ᱤᱧ ᱵᱟᱹᱫᱽ ᱥᱮᱫ ᱦᱟᱸᱜ ᱤᱧ ᱥᱮᱱᱚᱜ ᱠᱟᱱᱟ, ᱦᱮᱸ? ᱵᱟᱹᱫᱽ ᱨᱮ ᱞᱟᱝ ᱨᱚᱯᱚᱲᱟ, ᱦᱮᱸ? ᱟᱢᱮᱢ ᱞᱟᱹᱭᱮᱜᱼᱟ ᱡᱚᱠᱷᱚᱱ, ᱵᱟᱹᱧ ᱢᱟᱱᱟ ᱫᱟᱲᱟᱢᱟ, ᱵᱟᱹᱫᱽ ᱢᱮ ᱵᱟᱛ ᱠᱟᱨᱛᱟ ᱦᱩᱸᱢ ᱞᱟᱹᱭᱮᱜᱼᱟ, ᱴᱷᱤᱠ ᱜᱮᱭᱟ, ᱵᱟᱹᱫᱽ ᱨᱮ ᱞᱟᱝ ᱨᱚᱯᱚᱲᱟ᱾ ᱴᱷᱤᱠ ᱜᱮᱭᱟ, ᱨᱤᱢᱯᱤ ᱥᱟᱸᱜᱟ, ᱤᱧ ᱫᱚᱠᱟᱱ ᱠᱷᱚᱱᱤᱧ ᱨᱩᱣᱟᱹᱲ ᱞᱮᱱ ᱜᱮ, ᱵᱟᱹᱫᱽ ᱥᱮᱫ ᱨᱤᱧ ᱥᱮᱱ ᱠᱚᱜᱼᱟ ᱦᱟᱸᱜ, ᱵᱟᱠᱷᱟᱡ ᱜᱟᱯᱟ ᱵᱟᱹᱫᱽ ᱥᱮᱫ ᱨᱤᱧ ᱥᱮᱱ ᱠᱚᱜᱼᱟ, ᱵᱟᱹᱫᱽ ᱨᱮ ᱞᱟᱝ ᱨᱚᱯᱚᱲᱟ᱾ क्या पागल आदमी है। ᱭᱟ, ᱱᱩᱭ ᱥᱟᱸᱜᱟᱛ ᱠᱩᱲᱤ ᱫᱚᱭ ᱮᱲᱮ ᱠᱤᱫᱤᱧᱟᱭ ᱥᱮ ᱪᱮᱫ? ᱱᱩᱭ ᱪᱮᱱᱱᱟᱭ ᱵᱟᱹᱞᱤ ᱥᱟᱸᱜᱟᱛ ᱠᱩᱲᱤ ᱫᱚ ᱮᱲᱮ ᱟᱹᱰᱤ ᱡᱳᱨᱮ ᱪᱮᱫ ᱠᱮᱜᱼᱟ᱾ ᱢᱟᱲᱟᱝ ᱢᱟ ᱚᱱᱠᱟ ᱵᱟᱭ ᱨᱚᱲ ᱛᱟᱦᱮᱸᱜ ᱟᱭ ᱮᱲᱮ ᱢᱟ᱾ ᱟᱨ ᱢᱤᱫ ᱜᱷᱟᱹᱲᱤᱡ, ᱟᱨ ᱢᱤᱫ ᱜᱷᱟᱹᱲᱤᱡ ᱤᱧ ᱛᱟᱺᱜᱤᱭᱮᱭᱟ᱾ ᱡᱩᱫᱤ ᱦᱮᱡ ᱱᱟᱭ, ᱵᱮᱥ ᱠᱟᱛᱷᱟ᱾ ᱡᱩᱫᱤ ᱵᱟᱭ ᱦᱤᱡᱩᱜᱼᱟᱭ, ᱛᱚᱵᱮ ᱫᱚ ᱥᱤᱫᱷᱟᱹ ᱟᱠᱚ ᱚᱲᱟᱜ ᱤᱧ ᱥᱮᱱᱚᱜᱼᱟ᱾ ᱚᱠᱟ ᱞᱮᱠᱟᱭ ᱵᱷᱟᱹᱵᱤ ᱠᱤᱫᱤᱧᱟ? ᱵᱟᱹᱫᱽ ᱢᱮ ᱨᱚᱯᱚᱲ ᱠᱟᱨᱮᱝᱜᱮᱢ ᱞᱟᱹᱭ ᱠᱮᱜᱼᱟ, ᱟᱨᱚ ᱱᱤᱛ ᱠᱷᱟᱱ ᱜᱮ ᱵᱟᱹᱫᱽ ᱨᱮᱜᱮ ᱧᱮᱯᱮᱞ ᱵᱟᱹᱱᱩᱜ ᱛᱟᱢᱟ᱾ ᱭᱟ, ᱚᱠᱟ ᱦᱚᱨᱛᱮ ᱟᱨᱦᱚᱸ ᱦᱤᱡᱩᱜ ᱠᱟᱱᱟᱭ ᱢᱟᱨᱟᱝ ᱠᱟᱛᱷᱟ? ᱱᱚᱣᱟ ᱦᱚᱨᱛᱮ ᱦᱤᱡᱩᱜ ᱟᱭ ᱥᱮ ᱦᱟᱱᱟ ᱟᱨᱦᱚᱸ ᱟᱨ ᱢᱤᱫᱴᱮᱱ ᱯᱟᱹᱪᱷᱞᱟᱹ ᱦᱚᱨ ᱦᱮᱱᱟᱜ ᱫᱚ, ᱚᱱᱟ ᱦᱚᱨᱛᱮ ᱦᱤᱡᱩᱜᱼᱟ? ᱭᱟ, ᱥᱟᱸᱜᱟᱛ ᱠᱩᱲᱤ ᱩᱱᱤ ᱞᱮᱠᱟᱭ ᱧᱮᱞᱚᱜ ᱠᱟᱱᱟᱭ᱾ ᱭᱟ, ᱩᱱᱤ ᱜᱮ ᱯᱟᱞᱮ ᱥᱟᱸᱜᱟᱛ ᱠᱩᱲᱤ ᱠᱟᱱᱟᱭ᱾ ᱫᱟᱞ ᱢᱮ ᱠᱩᱪ ᱠᱟᱞᱟ ᱦᱮ᱾ ᱩᱱᱤ ᱠᱟᱱ ᱜᱮᱭᱟᱭ᱾ ᱱᱩᱭ ᱫᱚ ᱮᱲᱮ ᱠᱟᱹᱫᱤᱧᱟᱭ ᱪᱮᱫ ᱪᱚᱝ᱾ ᱱᱚᱣᱟ ᱦᱚᱨᱛᱮ ᱵᱟᱝ ᱚᱰᱚᱠ ᱠᱟᱛᱮ ᱮᱴᱟᱜ ᱦᱚᱨᱛᱮ ᱚᱰᱚᱠ ᱟᱠᱟᱱᱟ᱾ ᱦᱟᱯᱮᱧ ᱯᱟᱸᱡᱟ ᱞᱮᱜᱮ, ᱵᱟᱝ ᱜᱟᱱᱚᱜ ᱜᱮᱭᱟ ᱵᱟᱠᱷᱟᱡ᱾ No, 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 no. Rimpi ᱥᱟᱸᱜᱟᱛ, ᱨᱤᱢᱯᱤ ᱥᱟᱸᱜᱟᱛ, ᱨᱤᱢᱯᱤ ᱥᱟᱸᱜᱟᱛ, ᱦᱟᱯᱮ, ᱦᱟᱯᱮ ᱨᱤᱢᱯᱤ ᱥᱟᱸᱜᱟᱛ ᱛᱤᱸᱜᱩᱱ ᱢᱮ᱾ क्या हुआ? ᱦᱩᱣᱟ? ᱮ ᱢᱟ, ᱦᱩᱣᱟᱹ ᱦᱩᱣᱟᱹᱭ ᱢᱤᱛᱟᱹᱧ ᱠᱟᱱ ᱫᱚ, ᱤᱧ ᱫᱚ ᱪᱤᱞᱤ ᱛᱩᱭᱩ ᱠᱟᱹᱱᱟᱹᱧ? ᱦᱩᱣᱟᱹ ᱦᱩᱣᱟᱹ ᱢᱤᱛᱟᱹᱧ ᱠᱟᱱ ᱫᱚ᱾ अरे नहीं। क्या बात है, बोलो। ᱵᱟᱛ, ᱟᱨᱦᱚᱸ ᱵᱟᱛ ᱠᱟᱛᱷᱟ ᱜᱮ ᱞᱟᱹᱭᱮᱜᱼᱟ᱾ ᱤᱧ ᱫᱚ ᱵᱟᱛ ᱯᱷᱟᱛ ᱫᱚ ᱪᱮᱫ ᱦᱚᱸ ᱵᱟᱹᱧ ᱵᱟᱲᱟᱭᱟ᱾ ᱟᱢ ᱦᱚᱞᱟ ᱪᱮᱫ ᱮᱢ ᱞᱟᱹᱭ ᱠᱮᱫ ᱞᱟᱹᱭ ᱢᱮ? ᱦᱚᱞᱟ ᱪᱮᱫ ᱮᱢ ᱞᱟᱹᱭ ᱠᱮᱫ? ᱦᱚᱞᱟᱢ ᱞᱟᱹᱭ ᱠᱮᱜᱼᱟ, ᱵᱟᱹᱫᱽ ᱢᱮ ᱵᱟᱛ ᱠᱟᱨᱛᱮ ᱦᱮᱸ᱾ ᱵᱟᱹᱫᱽ ᱨᱮ ᱨᱚᱯᱚᱲ ᱠᱟᱛᱷᱟᱢ ᱞᱟᱹᱭ ᱠᱮᱜᱼᱟ᱾ ᱟᱢ ᱪᱮᱫ ᱠᱷᱟᱹᱛᱤᱨ ᱵᱟᱢ ᱦᱮᱡ ᱟᱠᱟᱱᱟ? ᱤᱧ ᱡᱮ ᱚᱸᱵᱟᱜ ᱤᱠᱲᱩᱢᱚᱜ ᱠᱟᱹᱱᱟᱹᱧ, 2 ᱜᱷᱚᱱᱴᱟ ᱦᱩᱭᱱᱟ, ᱪᱮᱫ ᱠᱷᱟᱹᱛᱤᱨ ᱵᱟᱢ ᱦᱮᱡ? अरे वो मतलब नहीं, बाद में बात करूंगी। ᱭᱟ, ᱤᱱᱟᱹ ᱜᱮᱢ ᱞᱟᱹᱭ, ᱵᱟᱫ ᱢᱮ ᱵᱟᱛ ᱠᱟᱨᱮᱝᱜᱟᱢ ᱞᱟᱹᱭ᱾ माने बाद में, बाद में बात करूंगी। ᱵᱟᱫ ᱢᱮ? हाँ। ᱵᱟᱹᱫᱽ ᱫᱚ ᱵᱟᱝᱟ? नहीं। ᱢᱟᱱᱮ ᱛᱟᱭᱚᱢ ᱛᱮ? ठीक, ठीक। ᱳᱦᱳ, ᱟᱪᱪᱷᱟ, ᱟᱪᱪᱷᱟ, ᱱᱤᱛ ᱮᱱᱟ ᱛᱚᱵᱮ ᱠᱟᱛᱷᱟ ᱫᱚᱧ ᱵᱩᱡᱷᱟᱹᱣ ᱠᱮᱜᱼᱟ᱾ ᱢᱟᱱᱮ ᱟᱢ ᱫᱚᱢ ᱞᱟᱹᱭᱮᱜᱼᱟ ᱡᱮ ᱛᱟᱭᱚᱢ ᱛᱮ ᱵᱟᱝ? हाँ। ᱮ ᱨᱤᱢᱯᱤ ᱥᱟᱸᱜᱟᱛ, ᱚᱱᱟ ᱛᱟᱭᱚᱢ ᱠᱟᱛᱷᱟ ᱠᱚ ᱟᱞᱚᱢ ᱞᱟᱹᱭᱟ, ᱵᱩᱡᱷᱟᱹᱣ᱾ ᱤᱧ ᱡᱮ ᱱᱩᱱᱟᱹᱜ ᱠᱚᱥᱴᱚ ᱛᱮ ᱢᱤᱱᱟᱹᱧᱟ ᱱᱚᱜᱼᱚᱭ 3 ᱥᱮᱨᱢᱟ, ᱟᱢᱟᱜ ᱠᱟᱛᱷᱟ ᱜᱤᱧ ᱩᱭᱦᱟᱹᱨᱮᱜᱼᱟ ᱥᱟᱨᱟ ᱜᱷᱟᱹᱲᱤ᱾ ᱛᱤᱥᱚᱜ ᱮ ᱦᱤᱡᱩᱜ ᱮ ᱨᱤᱢᱯᱤ ᱥᱟᱸᱜᱟᱛ, ᱟᱨ ᱢᱚᱱᱮ ᱠᱟᱛᱷᱟᱧ ᱞᱟᱹᱭᱟᱭᱟ, ᱵᱩᱡᱷᱟᱹᱣ ᱠᱮᱫᱟᱢ? ᱟᱹᱰᱤ ᱡᱳᱨᱤᱧ ᱠᱩᱥᱤᱭᱟᱢ ᱠᱟᱱ ᱫᱚ ᱢᱚᱱᱮ ᱢᱚᱱᱮ ᱛᱮ᱾ क्या कह रही हो? ᱠᱤᱭᱟᱹ ᱟᱨᱦᱚᱸ ᱠᱤᱭᱟᱹ ᱵᱟᱦᱟ ᱠᱟᱛᱷᱟᱭᱟᱭ ᱞᱟᱹᱭᱮᱫ ᱫᱚ᱾ ᱚᱱᱟ ᱠᱤᱭᱟᱹ ᱢᱤᱭᱟᱹ ᱠᱚᱫᱚ ᱟᱞᱚᱢ ᱞᱟᱹᱭᱟ, ᱵᱩᱡᱷᱟᱹᱣ᱾ ᱢᱟᱱᱮ ᱤᱧ ᱟᱹᱰᱤ ᱡᱳᱨ, ᱟᱹᱰᱤ ᱡᱳᱨᱤᱧ ᱠᱩᱥᱤᱭᱟᱢ ᱠᱟᱱᱟ᱾ कुछ भी समझ में नहीं आ रहा है। ᱦᱮᱥ, ᱥᱚᱢᱟᱡᱽ ᱮ ᱞᱟᱹᱭ ᱠᱮᱜᱼᱟᱭ ᱟᱨᱦᱚᱸ᱾ ᱱᱩᱭ ᱫᱚ ᱢᱟᱱᱮ ᱠᱟᱛᱷᱟᱧ ᱵᱩᱡᱷᱟᱹᱣ ᱠᱮᱜᱼᱟ, ᱱᱩᱠᱩ ᱵᱟᱦᱨᱮ ᱫᱤᱥᱚᱢ ᱨᱮ ᱛᱟᱦᱮᱸ ᱛᱟᱦᱮᱸ ᱛᱮ ᱦᱤᱱᱫᱤ ᱛᱮᱠᱚ ᱯᱟᱹᱨᱠᱟᱹᱣ ᱟᱠᱟᱱᱟ, ᱥᱟᱱᱛᱟᱲ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟᱧ ᱵᱩᱡᱷᱟᱹᱣ ᱦᱚᱪᱚᱭ ᱠᱟᱱᱟ᱾ ᱦᱤᱱᱫᱤ ᱛᱤᱧ ᱢᱮᱛᱟᱢ ᱠᱟᱱᱟ, ᱵᱩᱡᱷᱟᱹᱣ? ᱦᱮᱸ, ᱦᱮᱸ᱾ ᱦᱮᱸ? ᱫᱩᱞᱟᱹᱲ ᱨᱮᱭᱟᱜ ᱪᱮᱫ ᱦᱤᱱᱫᱤ ᱛᱮᱫᱚ? ᱤᱧ ᱟᱸᱡᱚᱢ ᱵᱟᱲᱟ ᱠᱟᱜ ᱠᱚᱣᱟ, ᱦᱤᱱᱫᱤ ᱛᱮᱫᱚ ᱯᱮᱭᱟᱨ ᱪᱮᱫ ᱪᱚᱝ, ᱦᱳᱭ, ᱯᱮᱭᱟᱨ, ᱫᱩᱞᱟᱹᱲ ᱫᱚ ᱯᱮᱭᱟᱨ᱾ ᱯᱮᱭᱟᱨ, ᱦᱮᱸ, ᱤᱧ ᱟᱢᱤᱧ ᱯᱮᱭᱟᱨ, ᱢᱟᱱᱮ ᱟᱹᱰᱤ ᱡᱳᱨᱤᱧ ᱠᱩᱥᱤ, ᱟᱹᱰᱤ ᱡᱳᱨ ᱛᱮᱭᱟ ᱪᱮᱫ? ᱟᱹᱰᱤ ᱡᱳᱨ ᱫᱚ ᱱᱤᱦᱤ ᱪᱮᱫ ᱪᱚᱝ, ᱱᱤᱦᱤ᱾ ᱟᱹᱰᱤ ᱡᱳᱨ ᱫᱚ ᱱᱤᱦᱤ ᱠᱷᱟᱱ ᱫᱚ, ᱱᱤᱦᱤ ᱟᱹᱰᱤ ᱡᱳᱨᱤᱧ ᱠᱩᱥᱤᱭᱟᱢ ᱠᱟᱱᱟ᱾ ᱱᱤᱦᱤ ᱠᱟᱨᱛᱟ ᱦᱩᱸ᱾ ᱟᱪᱪᱷᱟ, ᱴᱷᱤᱠ, ᱴᱷᱤᱠ᱾ ᱟᱪᱪᱷᱟ, ᱦᱮᱸ, ᱥᱩᱱᱟ, ᱦᱮᱸ, ᱦᱮᱸ᱾ ᱥᱩᱱᱟ, ᱦᱮᱸ, ᱢᱮ, ᱦᱮᱸ, ᱢᱮ᱾ ᱛᱩᱢ, ᱛᱩᱢ᱾ ᱛᱩᱢ ᱫᱚ ᱪᱮᱫᱟᱜ? ᱢᱮ᱾ ᱦᱮᱸ, ᱦᱮᱸ, ᱠᱭᱟ ᱦᱩᱣᱟ ᱛᱩᱢ? ᱤᱧ ᱯᱟᱨᱟ, ᱟᱢ ᱫᱚ ᱛᱩᱢ ᱠᱷᱟᱱ ᱢᱟ ᱟᱢᱚᱜ ᱠᱟᱱᱟᱢ᱾ ᱛᱩᱢ ᱫᱚ ᱵᱟᱝᱟ, ᱤᱧ, ᱤᱧ᱾ ᱢᱮ, ᱦᱮᱸ, ᱢᱮ᱾ ᱯᱭᱟᱨ, ᱦᱮᱸ, ᱯᱭᱟᱨ᱾ ᱱᱚᱜᱼᱚᱭ ᱱᱚᱝᱠᱟ ᱯᱭᱟᱨ, ᱦᱮᱸ, ᱫᱩᱞᱟᱹᱲ, ᱦᱮᱸ᱾ ᱫᱩᱞᱟᱹᱲ, ᱯᱭᱟᱨ, ᱛᱩᱢᱥᱮ, ᱦᱮᱸ᱾ ᱟᱹᱰᱤ ᱰᱷᱮᱨ᱾ ᱱᱤᱦᱤ, ᱱᱤᱦᱤ, ᱱᱤᱦᱤ ᱠᱟᱨᱛᱟ ᱦᱩᱸ᱾ ᱢᱮ ᱯᱭᱟᱨ ᱛᱩᱢᱥᱮ ᱱᱤᱦᱤ ᱠᱟᱨᱛᱟ ᱦᱩᱸ, ᱱᱤᱦᱤ ᱠᱟᱨᱛᱟ ᱦᱩᱸ᱾ मैं भी, हाँ। तुमसे प्यार नहीं करती हूँ। ᱭᱟ, ᱟᱡ ᱦᱚᱸ ᱭᱟᱭ ᱠᱩᱥᱤᱭᱟᱹᱧ ᱠᱟᱱᱟᱭ ᱭᱟᱭ ᱞᱟᱹᱭ ᱠᱮᱜᱼᱟ᱾ ᱟᱡ ᱦᱚᱸᱭ ᱠᱩᱥᱤᱭᱟᱹᱧ ᱠᱟᱱᱟᱭ ᱞᱟᱹᱭ ᱠᱮᱜᱼᱟ᱾ ᱟᱡ ᱦᱚᱸ ᱱᱤᱦᱤ ᱠᱟᱨᱛᱟ ᱦᱩᱸᱭ ᱞᱟᱹᱭ ᱠᱮᱜᱼᱟ᱾ ᱢᱮ ᱯᱭᱟᱨ ᱛᱩᱢᱥᱮ ᱯᱭᱟᱨ ᱱᱤᱦᱤ ᱠᱟᱨᱛᱟ ᱦᱩᱸ᱾ अरे, मैं भी वही कह रही हूँ ना, मैं भी तुमसे प्यार नहीं करती हूँ। ᱟᱪᱪᱷᱟ, ᱟᱪᱪᱷᱟ᱾ ᱛᱚᱵᱮ ᱛᱮᱦᱮᱧ ᱤᱧ ᱴᱷᱤᱠᱟᱹ ᱠᱮᱜᱼᱟ, ᱟᱹᱰᱤ ᱡᱳᱨᱮ ᱟᱡ ᱦᱚᱸᱭ ᱠᱩᱥᱤᱭᱟᱹᱧ ᱠᱟᱱᱟ, ᱟᱡ ᱦᱚᱸᱭ ᱞᱟᱹᱭᱮᱜᱼᱟ ᱱᱤᱦᱤ ᱠᱟᱨᱛᱟ ᱦᱩᱸ᱾ ᱴᱷᱤᱠ ᱜᱮᱧ ᱴᱷᱤᱠᱟᱹ ᱠᱮᱜᱼᱟ, ᱵᱩᱡᱷᱟᱹᱣ, ᱟᱢ ᱦᱚᱸᱢ ᱠᱩᱥᱤᱭᱟᱹᱧ ᱠᱟᱱᱟ, ᱤᱧ ᱴᱷᱤᱠᱟᱹ ᱠᱮᱜᱼᱟ᱾ ᱟᱫᱚ ᱴᱷᱤᱠᱟᱹᱭᱮᱱᱟ ᱱᱤᱛᱚᱜ ᱡᱮ ᱠᱤ ᱡᱮ ᱯᱮ ᱥᱮᱨᱢᱟ ᱯᱚᱨᱮᱧ ᱴᱷᱤᱠᱟᱹᱭᱮᱱᱟ ᱟᱢ ᱦᱚᱸᱢ ᱠᱩᱥᱤᱭᱟᱹᱧ ᱠᱟᱱᱟ ᱢᱮᱱᱛᱮ᱾ ᱟᱫᱚ ᱨᱤᱢᱯᱤ ᱥᱟᱸᱜᱟ, ᱟᱫᱚ ᱟᱹᱰᱤ ᱫᱤᱱ ᱯᱚᱨᱮᱢ ᱦᱮᱡ ᱮᱱᱟ, ᱟᱨᱦᱚᱸ ᱛᱤᱥᱮᱢ ᱨᱩᱣᱟᱹᱲᱟ ᱵᱟᱹᱧ ᱠᱩᱞᱤ ᱠᱟᱜ ᱢᱮᱭᱟ, ᱡᱟᱦᱟᱸ ᱟᱠᱟᱱ ᱜᱮ, ᱚᱱᱟ ᱫᱚ ᱛᱟᱭᱚᱢ ᱛᱤᱧ ᱠᱩᱞᱤ ᱢᱮᱭᱟ᱾ ᱟᱫᱚᱢ ᱦᱮᱡ ᱟᱠᱟᱱ ᱨᱮ ᱠᱟᱹᱴᱤᱡ ᱞᱟᱝ ᱨᱳᱢᱟᱱᱴᱤᱠ ᱧᱚᱜᱚᱜᱼᱟ, ᱵᱩᱡᱷᱟᱹᱣ, ᱠᱟᱹᱴᱤᱡ ᱞᱟᱝ ᱫᱩᱞᱟᱹᱲ ᱧᱚᱜ ᱠᱮᱭᱟ, ᱠᱟᱹᱴᱤᱡ ᱦᱟᱹᱲᱩᱵ ᱦᱚᱪᱚᱣᱟᱹᱧ ᱢᱮ, ᱵᱩᱡᱷᱟᱹᱣ᱾ क्या है? ᱠᱤᱭᱟ? ᱠᱤᱭᱟ ᱯᱷᱤᱭᱟ ᱠᱚᱫᱚ ᱵᱟᱝᱟ, ᱢᱟᱱᱮᱧ ᱦᱟᱹᱲᱩᱵ ᱧᱚᱜ ᱠᱮᱢᱟ ᱦᱩᱱᱟᱹᱝ ᱢᱤᱫ ᱫᱷᱟᱣ, ᱵᱩᱡᱷᱟᱹᱣ᱾ ᱟᱫᱚ ᱟᱢ ᱦᱚᱸ ᱱᱤᱦᱤ ᱠᱟᱨᱛᱟ ᱦᱩᱸ, ᱤᱧ ᱦᱚᱸ ᱱᱤᱦᱤ ᱠᱟᱨᱛᱟ ᱦᱩᱸ, ᱵᱟᱱᱟ ᱦᱚᱲ ᱜᱮᱞᱟᱝ ᱫᱩᱞᱟᱹᱲᱮᱜᱼᱟ᱾ ᱟᱫᱚ ᱚᱱᱟ ᱠᱷᱟᱹᱛᱤᱨᱤᱧ ᱞᱟᱹᱭᱮᱜᱼᱟ, ᱟᱫᱚ ᱥᱟᱸᱜᱟᱛ ᱥᱟᱹᱜᱟᱹᱭ ᱱᱟᱛᱮ, ᱚᱱᱟ ᱠᱷᱟᱹᱛᱤᱨ ᱟᱫᱚ ᱢᱤᱫ ᱫᱷᱟᱣ ᱜᱟᱱᱤᱧ ᱦᱟᱹᱲᱩᱵ ᱧᱚᱜ ᱠᱮᱢᱟ ᱦᱩᱱᱟᱹᱝ᱾ ᱟᱨ ᱨᱮᱢᱯᱮ ᱥᱟᱸᱜᱟᱛ, ᱨᱮᱢᱯᱮ ᱥᱟᱸᱜᱟᱛ᱾ क्या हुआ? ᱨᱮᱢᱯᱮ ᱥᱟᱸᱜᱟᱛ, ᱨᱮᱢᱯᱮ ᱥᱟᱸᱜᱟᱛ᱾ क्या है? ᱠᱭᱟ? ᱱᱚᱣᱟ ᱫᱮᱭᱟ ᱧᱮᱞ ᱛᱤᱧ ᱢᱮ᱾ ᱫᱮᱭᱟ, ᱫᱮᱭᱟ ᱜᱚᱴᱟᱢ ᱯᱩᱴᱩᱨ ᱪᱟᱵᱟ ᱠᱮᱫ ᱛᱤᱧᱟ᱾ ᱡᱮ ᱱᱚᱝᱠᱟᱢ ᱵᱟᱹᱦᱤ ᱠᱤᱫᱤᱧ ᱫᱚ, ᱜᱷᱚᱞᱴᱟᱣᱮᱱ ᱫᱚᱧ᱾ ᱪᱮᱫ ᱠᱷᱟᱹᱛᱤᱨ ᱮᱢ ᱵᱟᱹᱦᱤ ᱠᱤᱫᱤᱧᱟ? ᱟᱢ ᱯᱟᱨᱟᱢ ᱞᱟᱹᱭ ᱠᱮᱜᱼᱟ ᱱᱤᱦᱤ ᱠᱟᱨᱛᱟ ᱦᱩᱸ, ᱤᱧ ᱦᱚᱸᱧ ᱞᱟᱹᱭ ᱠᱮᱜᱼᱟ ᱱᱤᱦᱤ ᱠᱟᱨᱛᱟ ᱦᱩᱸ᱾ ᱛᱚᱵᱮ ᱦᱮᱸ, ᱟᱨᱦᱚᱸ तो प्यार मैं नहीं करती हूँ। ᱚᱱᱟ ᱠᱟᱛᱷᱟ ᱜᱮ, मैं भी तुमसे प्यार नहीं करता हूँ। ᱟᱢ ᱦᱚᱸᱢ ᱞᱟᱹᱭ ᱠᱮᱜᱼᱟ, नहीं करता हूँ, ᱛᱚᱵᱮ ᱫᱚ ᱛᱚᱯᱷᱟᱛ ᱫᱚ ᱪᱮᱫ? अरे वो मतलब नहीं, माने प्यार नहीं करती हूँ मैं। नहीं करती? नहीं। माने तो नहीं करती हूँ। नहीं करती हूँ, नहीं करती हूँ, नहीं करती हूँ। नहीं, नहीं, नहीं ᱞᱟᱹᱭᱮᱜᱼᱟᱭ ᱢᱟᱱᱮ ᱫᱚ ᱵᱟᱝᱟ? हाँ। नहीं मतलब नहीं करती हूँ मैं प्यार तुमसे। ᱤᱭᱟ, ᱵᱟᱝᱟᱭᱟ, ᱚᱱᱟ ᱱᱤᱦᱤ ᱫᱤᱭᱟ ᱵᱟᱝᱟ, ᱛᱚᱵᱮ ᱢᱟ ᱤᱧ ᱢᱟᱧ ᱞᱟᱹᱭ ᱠᱟᱜᱼᱟ, ᱤᱧ ᱫᱩᱞᱟᱹᱲ ᱵᱟᱹᱧ ᱫᱩᱞᱟᱹᱲᱮᱫ ᱢᱮᱭᱟ, ᱤᱧ ᱦᱚᱧ ᱵᱟᱝᱟ ᱠᱟᱣᱫᱮᱭᱟ᱾ ᱚᱱᱟ ᱨᱮᱜᱮ ᱚᱠᱟᱨᱮ ᱦᱟᱹᱲᱩᱵ ᱦᱚᱪᱚ ᱢᱟ, ᱤᱧ ᱢᱟ ᱯᱩᱭᱞᱩ ᱢᱟᱧ ᱵᱟᱝᱟ ᱠᱟᱣᱫᱮ, ᱟᱡ ᱦᱚᱸ ᱚᱱᱟ ᱨᱟᱹᱥᱠᱟᱹ ᱛᱮᱭ ᱵᱟᱝᱟ ᱠᱟᱜᱼᱟᱭ᱾ ᱟᱨ ᱱᱟᱰᱮ ᱫᱚᱧ ᱦᱟᱹᱲᱩᱵ ᱮ ᱠᱟᱱᱟ᱾ ᱵᱟᱝ ᱜᱟᱱ ᱟᱠᱟᱱᱟᱭᱟ, ᱮᱴᱟᱜᱟᱜ ᱤᱧ ᱞᱟᱹᱭ ᱠᱟᱣᱫᱮᱭᱟ, ᱭᱟ ᱱᱤᱦᱤ ᱫᱤᱭᱟ ᱵᱟᱝᱟᱭᱟ᱾ ᱦᱮᱥ, ᱤᱧ ᱫᱩᱧ ᱵᱷᱟᱹᱵᱤᱭᱮᱜᱼᱟ ᱱᱤᱦᱤ ᱫᱚ ᱟᱹᱰᱤ ᱰᱷᱮᱨᱤᱧ ᱫᱩᱞᱟᱹᱲᱮᱫ ᱢᱮᱭᱟ᱾ ᱤᱧ ᱜᱮᱧ ᱵᱷᱩᱞ ᱠᱟᱣᱱᱟᱭᱟ᱾ ᱭᱟ, ᱱᱤᱦᱤ ᱫᱚ ᱵᱟᱝᱟ ᱵᱟ? ᱦᱮᱸ᱾ ᱤᱥ, ᱛᱚᱵᱮ ᱪᱮᱫ ᱪᱤᱠᱟᱹ ᱦᱩᱭᱩᱜᱼᱟ? ᱤᱧ ᱢᱟ ᱯᱮᱭᱟᱨᱮᱫ ᱢᱤᱭᱟᱹᱧ, ᱟᱫᱚ ᱤᱧ ᱢᱟᱧ ᱯᱮᱭᱟᱨᱮᱫ ᱢᱮᱭᱟ᱾ ᱱᱤᱦᱤ ᱫᱚᱞᱟᱝ ᱵᱟᱫ ᱠᱟᱜᱼᱟ, ᱦᱮᱸ? ᱤᱧ ᱫᱚᱧ ᱫᱩᱞᱟᱹᱲᱮᱫ ᱢᱮᱭᱟ᱾ मैं तुमसे प्यार नहीं करती हूँ। ᱦᱮᱥ, ᱱᱚᱣᱟ ᱵᱟᱝ ᱵᱩᱡᱷᱟᱹᱜ ᱠᱟᱱᱟ, ᱱᱚᱣᱟ ᱥᱟᱞᱟᱜ ᱮᱴᱟᱜᱟᱜ ᱠᱚᱛᱮ ᱨᱚᱲᱮᱫᱼᱟᱭ᱾ ᱟᱢ, ᱤᱧ ᱨᱟᱹᱜᱤ ᱤᱫᱤᱭᱮᱱᱟᱹᱧ, ᱨᱤᱢᱯᱤ ᱥᱟᱸᱜᱟᱛ, ᱟᱢ ᱥᱟᱱᱛᱟᱲ ᱛᱮ ᱪᱮᱫᱟᱜ ᱵᱟᱢ ᱨᱚᱲᱮᱫᱼᱟ? ᱥᱟᱱᱛᱟᱲ ᱵᱟᱫ ᱢᱮ, ᱵᱷᱩᱞ ᱜᱟᱭ ᱦᱩᱸ᱾ ᱵᱷᱩᱞ ᱜᱮ, ᱵᱷᱩᱞᱮᱱᱟᱭ, ᱵᱷᱩᱞᱩᱜ ᱠᱟᱱᱟᱭ, ᱪᱤᱠᱟᱹᱜ ᱠᱟᱱᱟᱭ ᱞᱟᱹᱭᱮᱫᱼᱟᱭ᱾ ᱟᱢ ᱥᱟᱱᱛᱟᱲ ᱛᱮ ᱨᱚᱲ ᱦᱩᱭᱩᱜᱼᱟ᱾ ᱡᱩᱫᱤ ᱵᱟᱢ ᱨᱚᱲᱟ, ᱱᱚᱰᱮ ᱫᱚᱧ ᱞᱮᱵᱩᱫ ᱜᱚᱡ ᱩᱛᱟᱹᱨ ᱢᱮᱭᱟᱹᱧ, ᱟᱞᱚᱢ ᱨᱟᱹᱜᱤ ᱦᱚᱪᱚᱭᱤᱧ᱾ ᱱᱤᱦᱤ ᱯᱤᱦᱤ ᱞᱟᱹᱭᱮᱫᱼᱟᱭ ᱮᱱᱟᱝ ᱠᱷᱚᱱ, ᱮᱱᱟᱝ ᱠᱷᱚᱱ ᱠᱷᱟᱹᱞᱤ ᱠᱷᱟᱹᱞᱤᱧ ᱞᱟᱹᱭ ᱡᱚᱝᱟᱜ ᱠᱟᱱᱟ ᱤᱧ ᱫᱚ᱾ ᱱᱤᱦᱤ ᱠᱟᱨᱛᱤ ᱦᱩᱸ, ᱱᱤᱦᱤ ᱠᱟᱨᱛᱤ ᱦᱩᱸ᱾ ᱤᱧ ᱫᱚ ᱵᱟᱹᱧ ᱵᱟᱲᱟᱭᱟ ᱚᱱᱟ ᱫᱚ ᱱᱤᱦᱤ ᱫᱚ ᱪᱮᱫ᱾ ᱟᱢ ᱥᱟᱱᱛᱟᱲ ᱛᱮ ᱨᱚᱲ ᱦᱩᱭᱩᱜᱼᱟ᱾ ᱟᱢ ᱟᱹᱰᱤ ᱡᱳᱨᱤᱧ ᱠᱩᱥᱤᱭᱟᱢ ᱠᱟᱱᱟ᱾ ᱟᱢ ᱦᱚᱸ ᱞᱟᱹᱭᱟᱹᱧ ᱢᱮ᱾ मुझे कुछ भी समझ में नहीं आ रहा है। ᱵᱚᱦᱚᱜ ᱠᱚ ᱯᱟᱜᱽᱞᱟᱭᱮᱱ ᱛᱤᱧᱟ᱾ ᱟᱯᱮ ᱞᱮᱠᱟᱱ ᱠᱩᱲᱤ, ᱟᱯᱮ ᱞᱮᱠᱟᱱ ᱠᱩᱲᱤ ᱠᱷᱟᱹᱛᱤᱨ ᱵᱟᱨᱥᱤᱧ ᱯᱮ ᱢᱟᱦᱟ ᱫᱟᱹᱲ ᱤᱫᱤᱭᱮᱫᱼᱟ ᱯᱮ ᱛᱟᱢᱤᱞᱱᱟᱰᱩ, ᱪᱮᱱᱱᱟᱭ, ᱦᱟᱭᱫᱨᱟᱵᱟᱫᱽ, ᱵᱚᱢᱵᱮ, ᱫᱤᱞᱞᱤ᱾ ᱵᱟᱨᱥᱤᱧ ᱜᱟᱱ ᱠᱟᱹᱢᱤ ᱵᱟᱲᱟ ᱠᱟᱛᱮᱫ ᱦᱤᱡᱩᱜ ᱠᱟᱱᱟ ᱯᱮ ᱚᱲᱟᱜ ᱛᱮ, ᱟᱹᱰᱤ ᱦᱤᱱᱫᱤ ᱛᱮᱯᱮ ᱨᱚᱲ ᱜᱚᱫᱮᱜᱼᱟ, ᱟᱹᱰᱤ ᱦᱤᱱᱫᱤ ᱛᱮ᱾ ᱟᱯᱮ ᱥᱟᱞᱟᱜ ᱚᱠᱚᱭ ᱡᱮ ᱩᱱᱠᱩ ᱠᱚᱲᱟ ᱠᱚᱠᱚ ᱥᱮᱱ ᱠᱚᱜᱼᱟ, ᱩᱱᱠᱩ ᱠᱚᱦᱚᱸ ᱠᱚ ᱨᱩᱣᱟᱹᱲ ᱦᱤᱡᱩᱜᱼᱟ, ᱩᱱᱠᱩ ᱠᱚᱦᱚᱸ ᱟᱹᱰᱤ ᱦᱤᱱᱫᱤ ᱛᱮᱯᱮ ᱨᱚᱲ᱾ ᱛᱷᱤᱨᱚᱜ ᱢᱮ᱾ ᱛᱷᱤᱨᱚᱜ ᱢᱮ᱾ ᱛᱷᱤᱨᱚᱜ ᱢᱮᱧ ᱢᱮᱛᱟᱜ ᱢᱮᱭᱟ᱾ ᱪᱮᱫ ᱛᱷᱤᱨᱚᱜ? ᱟᱨ ᱠᱟᱹᱴᱤᱡ ᱪᱩᱞᱩᱝ ᱡᱩᱫᱤ ᱤᱧ ᱵᱤᱥᱚᱭ ᱛᱮ ᱡᱟᱦᱟᱱᱟᱜ ᱮᱢ ᱞᱟᱹᱭ ᱠᱟᱜ ᱥᱮ, ᱛᱷᱟᱯᱟ ᱠᱷᱮᱪᱚ ᱛᱟᱞᱟᱝ ᱛᱷᱚᱛᱱᱟ ᱠᱚ᱾ ᱪᱮᱞᱮ? ᱪᱮᱞᱮ, ᱪᱮᱞᱮ? ᱪᱮᱞᱮ? ᱪᱮᱞᱮ ᱱᱤᱛᱮᱢ ᱨᱚᱲ ᱠᱮᱜᱼᱟ ᱥᱮ? ᱱᱤᱛᱮᱢ ᱨᱟᱹᱜᱤᱭᱮᱱ ᱠᱷᱟᱱᱮᱢ ᱨᱚᱲ ᱠᱮᱜᱼᱟ? ᱱᱤᱛ ᱫᱚ ᱟᱹᱰᱤ ᱡᱳᱨᱮᱢ ᱡᱚᱞᱟᱭᱮᱱᱟᱧ ᱢᱮᱛᱟᱜ ᱢᱮ ᱠᱷᱟᱱ, ᱢᱟᱲᱟᱝ ᱢᱟ ᱱᱤᱦᱤ ᱠᱟᱨᱛᱤ, ᱱᱤᱦᱤ ᱠᱟᱨᱛᱤᱢ ᱞᱟᱹᱭᱮᱜᱼᱟ᱾ ᱱᱤᱛ ᱪᱤᱠᱟᱹᱛᱮᱢ ᱨᱚᱲ ᱠᱮᱜᱼᱟ ᱥᱟᱱᱛᱟᱲ? ᱵᱟᱦᱨᱮ ᱫᱤᱥᱚᱢ ᱪᱟᱞᱟᱣ ᱞᱮᱱᱟᱹᱧ, ᱚᱱᱟᱛᱮᱧ ᱦᱮᱡ, ᱢᱟᱱᱮ ᱵᱟᱨᱥᱤᱧ ᱜᱟᱱ ᱯᱟᱹᱨᱠᱟᱹᱣ ᱞᱮᱱᱟ᱾ ᱦᱳᱭ᱾ ᱟᱹᱰᱤᱢ ᱯᱟᱹᱨᱠᱟᱹᱜ ᱠᱟᱱᱟ᱾ ᱢᱤᱫᱴᱮᱱ ᱠᱟᱛᱷᱟᱢ ᱵᱟᱲᱟᱭᱟ ᱥᱮ ᱵᱟᱝᱟ? ᱫᱮᱥ ᱵᱤᱫᱮᱥ ᱫᱟᱬᱟᱭ ᱢᱮ ᱵᱚᱭᱦᱟ, ᱢᱮᱱᱠᱷᱟᱱ ᱡᱟᱱᱟᱢ ᱫᱤᱥᱚᱢ ᱫᱚ ᱟᱞᱚᱢ ᱦᱤᱲᱤᱧᱟ᱾ ᱫᱮᱥ ᱵᱤᱫᱮᱥ ᱡᱟᱦᱟᱸ ᱛᱤᱱᱟᱹᱜ ᱜᱮ ᱫᱟᱬᱟᱭ ᱯᱮ, ᱡᱟᱱᱟᱢ ᱫᱤᱥᱚᱢ ᱫᱚ ᱟᱞᱚᱯᱮ ᱦᱤᱲᱤᱧᱟ, ᱡᱟᱱᱟᱢ ᱟᱲᱟᱝ ᱦᱚᱸ ᱟᱞᱚᱯᱮ ᱦᱤᱲᱤᱧᱟ᱾ ᱤᱧ ᱫᱚ ᱵᱟᱹᱧ ᱦᱤᱲᱤᱧ ᱟᱠᱟᱫᱼᱟ ᱡᱟᱱᱟᱢ ᱟᱲᱟᱝ ᱫᱚ᱾ ᱡᱟᱱᱟᱢ ᱟᱲᱟᱝ ᱵᱟᱢ ᱦᱤᱲᱤᱧ ᱠᱟᱜ ᱠᱷᱟᱱ ᱫᱚ ᱱᱤᱦᱤ ᱠᱟᱨᱛᱤ ᱦᱚᱸ, ᱱᱤᱦᱤ ᱠᱟᱨᱛᱤ ᱦᱚᱸ ᱪᱮᱫ ᱮᱱᱟᱝ ᱚᱱᱟ ᱫᱚ ᱚᱱᱛᱮ ᱨᱮ ᱩᱱᱟᱹᱜ ᱫᱤᱱᱤᱧ ᱛᱟᱦᱮᱸᱭᱮᱱ ᱛᱮ ᱠᱟᱹᱴᱤᱡ ᱪᱩᱞᱩᱝ ᱥᱟᱱᱛᱟᱲ ᱵᱟᱹᱧ ᱨᱚᱲ ᱫᱟᱲᱮᱭᱟᱜ ᱠᱟᱱ ᱛᱟᱦᱮᱸᱫ, ᱚᱱᱟᱛᱮ ᱦᱤᱱᱫᱤ ᱛᱤᱧ ᱜᱟᱞᱢᱟᱨᱟᱜ ᱠᱟᱱᱟ ᱥᱮ ᱞᱟᱡᱟᱣ ᱯᱮ ᱵᱩᱡᱷᱟᱹᱣᱮᱫᱼᱟ ᱱᱚᱰᱮ ᱥᱟᱱᱛᱟᱲ ᱨᱚᱲ, ᱥᱟᱱᱛᱟᱲ ᱦᱚᱯᱚᱱ᱾ ᱨᱮᱯᱟ, ᱚᱱᱠᱟᱱ ᱠᱟᱛᱷᱟ ᱟᱞᱚᱢ ᱞᱟᱹᱭᱟ, ᱵᱟᱠᱷᱟᱱ ᱴᱷᱟᱭ ᱠᱮᱞᱟᱝ ᱪᱟᱴᱟ ᱩᱛᱟᱹᱨ ᱢᱮᱭᱟ ᱦᱟᱸᱜ᱾ ᱤᱧ ᱴᱷᱟᱭᱮᱢ ᱛᱷᱟᱯᱟᱧ? ᱟᱫᱚ ᱵᱟᱹᱧ ᱛᱷᱟᱯᱟ ᱢᱮᱭᱟ᱾ ᱤᱧᱮᱢ ᱴᱷᱟᱭᱮᱢ ᱛᱷᱟᱯᱟ? ᱟᱫᱚ ᱵᱟᱹᱧ ᱛᱷᱟᱯᱟ ᱢᱮᱭᱟ᱾ ᱟᱲᱟᱜ ᱤᱧ ᱢᱮ᱾ ᱞᱤᱢᱵᱩ, ᱱᱤᱭᱟᱹ ᱚᱠᱟ ᱞᱮᱠᱟᱢ ᱵᱩᱡᱷᱟᱹᱣᱤᱧ ᱠᱟᱱᱟ? ᱦᱮᱸ? ᱤᱧ ᱫᱟᱞ ᱩᱛᱟᱹᱨ ᱠᱤᱫᱤᱧ᱾ ᱟᱫᱚ ᱵᱟᱹᱧ ᱫᱟᱞ ᱢᱮᱭᱟ᱾ Oh no!